ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱦᱟᱸᱜ 6 ᱵᱟᱡᱮ ᱛᱮ ᱤᱧ ᱚᱰᱚᱠ ᱟᱠᱟᱱᱟ ᱮᱠᱡᱟᱢ ᱮᱢᱚᱜ᱾ ᱛᱮᱦᱮᱧ ᱫᱚ ᱦᱟᱸᱜ ᱥᱮᱠᱮᱱᱰ ᱮᱠᱡᱟᱢ ᱮᱢᱴᱮᱠ ᱨᱮᱱᱟᱜ᱾ ᱟᱨ ᱛᱮᱦᱮᱧᱟᱜ ᱥᱟᱵᱡᱮᱠᱴ ᱫᱚ ᱢᱮᱱᱟᱜ ᱠᱟᱜᱼᱟ ᱱᱚᱱ ᱴᱨᱟᱰᱤᱥᱚᱱᱟᱞ ᱢᱮᱥᱤᱱᱤᱝ᱾ ᱟᱨ ᱱᱤᱛᱚᱜ ᱫᱚᱢᱮ ᱡᱳᱨᱮ ᱫᱟᱜᱮᱜᱼᱟᱭ ᱵᱟᱦᱨᱮ ᱯᱟᱥᱴᱟ ᱨᱮ᱾ ᱟᱨ ᱪᱟᱞᱟᱜ ᱦᱟᱸᱜ ᱢᱩᱥᱠᱤᱞ ᱜᱚᱫᱚᱜ ᱟᱹᱧ, ᱞᱚᱦᱚᱫ ᱪᱟᱵᱟᱜ ᱟᱹᱧ ᱯᱟᱞᱮ ᱦᱟᱸᱜ᱾ ᱱᱚᱛᱮ ᱫᱟᱜ ᱪᱟᱹᱞᱩ ᱟᱠᱟᱱᱟ ᱠᱚᱴᱚᱠ ᱥᱮᱫ ᱨᱮ, ᱟᱨ ᱪᱟᱛᱚᱢ ᱦᱚᱸ ᱵᱟᱹᱱᱩᱜ ᱠᱟᱜ ᱛᱤᱧᱟ᱾ ᱧᱮᱞ ᱦᱩᱭᱩᱜᱼᱟ, ᱡᱩᱫᱤ ᱦᱚᱨ ᱠᱚᱨᱮ ᱡᱩᱫᱤ ᱪᱟᱛᱚᱢ ᱛᱟᱦᱮᱱ ᱠᱷᱟᱱ ᱫᱚ ᱦᱟᱸᱜ ᱪᱟᱛᱚᱢ ᱤᱧ ᱠᱤᱨᱤᱧᱟ᱾ ᱟᱨ ᱡᱚᱢ ᱦᱚᱸ ᱟᱹᱣᱨᱤᱧ ᱡᱚᱢᱟ, ᱥᱮᱛᱟᱜ ᱠᱷᱚᱡ ᱵᱟᱹᱧ ᱡᱚᱢ ᱠᱟᱜᱼᱟ᱾ ᱱᱤᱛᱚᱜ ᱦᱚᱸ ᱦᱩᱭᱮᱱ ᱜᱮᱭᱟ, ᱜᱩᱴᱮ ᱵᱟᱡᱟᱣᱮᱱᱟ᱾ ᱱᱤᱛ ᱦᱟᱸᱜ ᱛᱟᱲᱟᱢ ᱛᱮᱜᱤᱧ ᱥᱮᱱᱚᱜᱼᱟ᱾ ᱟᱨ ᱥᱟᱺᱜᱤᱧ ᱫᱷᱟᱨᱟ ᱜᱮᱭᱟ, ᱤᱱᱟᱹ 3-4 ᱠᱤᱞᱳᱢᱤᱴᱟᱨ ᱜᱟᱱ ᱦᱩᱭᱩᱜᱼᱟ, ᱛᱟᱲᱟᱢ ᱛᱮᱜᱮ ᱦᱟᱸᱜ ᱤᱧ ᱥᱮᱱᱚᱜᱼᱟ᱾ ᱟᱫᱚ ᱩᱯᱟᱹᱭ ᱵᱟᱹᱱᱩᱜᱼᱟ ᱱᱤᱛᱚᱜ, ᱟᱨ ᱡᱚᱢ ᱠᱟᱛᱮᱫ ᱦᱟᱸᱜ ᱥᱤᱫᱷᱟᱹᱧ ᱩᱴᱷᱟᱹᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱫᱚᱢᱮ ᱡᱳᱨᱮ ᱫᱟᱜᱮᱜᱼᱟᱭ᱾ ᱯᱩᱨᱟᱹᱧ ᱞᱚᱦᱚᱫ ᱪᱟᱵᱟᱜᱼᱟ ᱢᱮᱱᱛᱮ ᱤᱧ ᱵᱷᱟᱹᱵᱤᱭᱮᱫᱼᱟ ᱦᱟᱸᱜ ᱯᱟᱞᱮ᱾ ᱪᱮᱫ ᱪᱤᱠᱟᱹᱜ ᱠᱟᱱᱟ ᱧᱮᱞ ᱦᱩᱭᱩᱜᱼᱟ᱾ ᱵᱟᱯᱟᱨᱮ ᱫᱟᱜ! ᱟᱨ ᱱᱤᱛᱚᱜ ᱫᱚ ᱫᱟᱠᱟ ᱠᱟᱹᱴᱤᱡ ᱡᱚᱢ ᱦᱩᱭᱩᱜᱼᱟ ᱦᱳᱴᱮᱞ ᱨᱮ, ᱪᱮᱫᱟᱜ ᱥᱮ ᱥᱮᱛᱟᱜ ᱠᱷᱚᱡ ᱵᱟᱹᱧ ᱡᱚᱢ ᱠᱟᱜᱼᱟ᱾ ᱚᱱᱟ ᱠᱷᱟᱹᱛᱤᱨ ᱱᱚᱰᱮ ᱢᱤᱫᱴᱮᱱ ᱥᱟᱫᱟ ᱢᱤᱞᱤᱧ ᱠᱚᱭ ᱠᱮᱫᱮᱭᱟ᱾ ᱥᱟᱫᱟ ᱢᱤᱞ ᱫᱚ ᱦᱟᱸᱜ 60 ᱴᱟᱠᱟ ᱠᱟᱛᱮᱫ᱾ ᱛᱚ ᱩᱛᱩ ᱫᱚ ᱚᱱᱠᱟ ᱠᱷᱟᱥ ᱫᱚ ᱵᱟᱹᱱᱩᱜᱼᱟ, ᱯᱚᱴᱚᱞ ᱩᱛᱩ ᱠᱟᱹᱴᱤᱡ ᱦᱮᱱᱟᱜᱼᱟ, ᱟᱨ ᱟᱹᱲᱩ ᱠᱟᱹᱴᱤᱡ ᱠᱚ ᱩᱛᱩ ᱠᱟᱜᱼᱟ, ᱫᱟᱹᱞ ᱠᱚ ᱨᱟᱥᱮ ᱠᱟᱜᱼᱟ, ᱵᱷᱟᱡᱟ ᱠᱟᱹᱴᱤᱡ᱾ ᱱᱮᱜᱼᱮ ᱱᱤᱭᱟᱹ ᱠᱚᱜᱮ ᱩᱛᱩ ᱫᱚ, ᱩᱱᱟᱹᱜ ᱠᱷᱟᱥ ᱫᱚ ᱵᱟᱝᱟ᱾ ᱟᱨ ᱜᱟᱛᱮ ᱠᱚ, ᱯᱷᱟᱭᱱᱟᱞᱤ ᱡᱚᱢ ᱩᱴᱷᱟᱹᱣ ᱯᱚᱨᱮ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱪᱟᱛᱚᱢ ᱤᱧ ᱦᱟᱛᱟᱣ ᱠᱮᱜᱼᱟ᱾ ᱟᱨ ᱫᱟᱜ ᱡᱷᱤᱯᱤᱨ ᱡᱷᱤᱯᱤᱨ ᱮ ᱡᱟᱹᱲᱤᱭᱮᱜᱼᱟᱭ, ᱚᱱᱟ ᱠᱷᱟᱹᱛᱤᱨ ᱠᱟᱹᱴᱤᱡ ᱢᱩᱥᱠᱤᱞᱤᱧ ᱵᱩᱡᱷᱟᱹᱣ ᱠᱮᱜᱼᱟ᱾ ᱤᱧ ᱥᱮᱴᱮᱨ ᱵᱟᱲᱟᱜ ᱛᱮ ᱯᱩᱨᱟᱹᱧ ᱞᱚᱦᱚᱫ ᱪᱟᱵᱟᱜᱼᱟ, ᱛᱚ ᱚᱱᱟ ᱠᱷᱟᱹᱛᱤᱨ ᱪᱟᱛᱚᱢ ᱦᱟᱛᱟᱣ ᱦᱩᱭᱱᱟ᱾ ᱴᱷᱤᱠ ᱜᱮᱭᱟ ᱛᱚᱵᱮ, ᱟᱨ ᱱᱤᱛᱚᱜ ᱦᱟᱸᱜ ᱪᱟᱞᱟᱣ ᱦᱩᱭᱩᱜ ᱠᱟᱱᱟ᱾ ᱱᱤᱛ ᱫᱚ ᱟᱫᱚ ᱞᱚᱦᱚᱫ ᱨᱮᱱᱟᱜ ᱴᱮᱱᱥᱚᱱ ᱫᱚ ᱵᱟᱹᱱᱩᱜ ᱠᱟᱜᱼᱟ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱚᱨ ᱦᱚᱨ ᱛᱤᱧ ᱛᱟᱲᱟᱢ ᱠᱟᱜᱼᱟ᱾ ᱟᱨ ᱱᱚᱣᱟ ᱫᱚ ᱦᱟᱸᱜ SCB medical college ᱠᱟᱱᱟ ᱦᱟᱸᱜ, ᱱᱚᱣᱟ ᱞᱮᱸᱜᱟ ᱯᱟᱥᱴᱟ ᱨᱮ ᱢᱮᱱᱟᱜ ᱠᱟᱜᱼᱟ᱾ ᱟᱫᱚ ᱱᱤᱛᱚᱜ ᱡᱳᱨᱥᱳᱨ ᱫᱟᱜ ᱟᱨᱦᱚᱸᱭ ᱡᱳᱨ ᱤᱫᱤ ᱠᱮᱜᱼᱟ, ᱚᱱᱟ ᱠᱷᱟᱹᱛᱤᱨ ᱤᱧ ᱦᱚᱨᱚᱵᱚᱨᱚ ᱜᱚᱫ ᱮᱱᱟ᱾ ᱟᱨ ᱱᱤᱛ ᱤᱧ ᱴᱷᱮᱡ ᱚᱠᱛᱚ ᱢᱮᱱᱟᱜᱼᱟ ᱦᱟᱸᱜ 20 ᱢᱤᱱᱤᱴ, ᱢᱮᱱᱫᱚ 20 ᱢᱤᱱᱤᱴ᱾ 20 ᱢᱤᱱᱤᱴ ᱵᱷᱤᱛᱤᱨ ᱨᱮ ᱥᱮᱴᱮᱨ ᱦᱩᱭᱟᱹᱧᱟ, ᱟᱨᱦᱚᱸ 2 ᱠᱤᱞᱳᱢᱤᱴᱟᱨ ᱜᱟᱱ ᱵᱟᱹᱠᱤ ᱢᱮᱱᱟᱜᱼᱟ᱾ ᱧᱮᱞ ᱦᱩᱭᱩᱜ ᱠᱟᱱᱟ ᱴᱟᱭᱤᱢ ᱨᱤᱧ ᱥᱮᱴᱮᱨᱚᱜ ᱠᱟᱱᱟ ᱥᱮ ᱴᱟᱭᱤᱢ ᱯᱟᱨᱚᱢ ᱠᱟᱛᱮ ᱤᱧ ᱥᱮᱴᱮᱨᱚᱜ ᱠᱟᱱᱟ, ᱚᱸᱰᱮ ᱥᱮᱴᱮᱨ ᱯᱚᱨᱮ ᱜᱮ ᱦᱟᱸᱜ ᱵᱟᱲᱟᱭᱚᱜᱼᱟ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱚᱴᱳ ᱛᱮ ᱥᱮᱱ ᱦᱩᱭᱩᱜ ᱠᱟᱱᱟ, ᱪᱮᱫᱟᱜ ᱥᱮ ᱟᱨ ᱦᱚᱨ ᱜᱮ ᱵᱟᱝ ᱛᱟᱦᱮᱸ ᱠᱟᱱᱟ᱾ 20 ᱢᱤᱱᱤᱴ ᱵᱷᱤᱛᱤᱨ ᱨᱮ ᱚᱱᱟ ᱡᱟᱭᱜᱟ ᱥᱮᱴᱮᱨ ᱟᱹᱰᱤ ᱢᱩᱥᱠᱤᱞ ᱪᱟᱵᱟᱭᱮᱱᱟᱹᱧ, ᱚᱱᱟ ᱠᱷᱟᱹᱛᱤᱨ ᱞᱟᱥᱴ ᱨᱮ ᱚᱴᱳ ᱨᱤᱧ ᱫᱩᱲᱩᱵ ᱮᱱᱟ᱾ ᱟᱨ ᱱᱤᱛᱚᱜ ᱤᱧ ᱪᱟᱞᱟᱜ ᱠᱟᱱᱟ, ᱚᱠᱛᱚ ᱠᱚᱢ ᱜᱮᱭᱟ, ᱪᱮᱫᱟᱜ ᱥᱮ 2ᱴᱟ ᱛᱮ ᱵᱟᱹᱧ ᱥᱮᱴᱮᱨ ᱫᱟᱲᱮᱭᱟᱜᱼᱟ, ᱟᱨᱦᱚᱸ 1 ᱠᱤᱞᱳᱢᱤᱴᱟᱨ ᱜᱟᱱ ᱥᱟᱺᱜᱤᱧ ᱜᱮ ᱛᱟᱦᱮᱸ ᱠᱟᱱᱟ᱾ ᱟᱨ ᱜᱟᱛᱮ ᱠᱚ, ᱯᱷᱟᱭᱱᱟᱞᱤ ᱱᱤᱛᱚᱜ ᱮᱠᱡᱟᱢ ᱠᱷᱚᱱᱤᱧ ᱚᱰᱚᱠ ᱮᱱᱟ᱾ ᱮᱠᱡᱟᱢ ᱦᱚᱞ ᱠᱷᱚᱡ ᱱᱚᱜᱼᱚᱭ ᱡᱟᱥᱴ ᱮᱠᱡᱟᱢ ᱮᱢ ᱦᱩᱭ ᱠᱟᱛᱮ ᱚᱰᱚᱠ ᱦᱩᱭᱱᱟ᱾ ᱟᱨ ᱮᱠᱥᱯᱤᱨᱤᱭᱮᱱᱥ ᱤᱧ ᱞᱟᱹᱭ ᱟᱯᱮ ᱛᱟᱵᱚᱱᱟ, ᱱᱚᱰᱮ ᱵᱟᱝ ᱟᱸᱡᱚᱢᱚᱜ ᱠᱟᱱᱟ, ᱨᱩᱢ ᱤᱧ ᱪᱟᱞᱟᱣ ᱞᱮᱱ ᱜᱮ ᱦᱟᱸᱜ ᱤᱧ ᱞᱟᱹᱭ ᱟᱯᱮ ᱛᱟᱵᱚᱱᱟ᱾ ᱟᱨ ᱜᱟᱛᱮ ᱠᱚ, ᱯᱷᱟᱭᱱᱟᱞᱤ ᱱᱤᱛᱚᱜ ᱫᱚ ᱤᱧ ᱫᱚ ᱨᱩᱢ ᱤᱧ ᱥᱮᱴᱮᱨ ᱟᱠᱟᱱᱟ᱾ ᱟᱨ ᱛᱮᱦᱮᱧᱟᱜ ᱮᱠᱥᱯᱤᱨᱤᱭᱮᱱᱥ ᱞᱮᱠᱟᱛᱮ ᱪᱮᱫ ᱤᱧ ᱞᱟᱹᱭᱟ, ᱩᱱᱟᱹᱜ ᱮᱴᱠᱮᱴᱚᱬᱮ ᱠᱚᱫᱚ ᱪᱮᱫ ᱦᱚᱸ ᱵᱟᱭ ᱦᱩᱭ ᱟᱠᱟᱱᱟ᱾ ᱟᱫᱚ ᱪᱟᱞᱟᱜ ᱡᱚᱠᱷᱟᱜ ᱜᱮ ᱠᱟᱹᱴᱤᱡ ᱮᱴᱠᱮᱴᱚᱬᱮᱧ ᱵᱩᱡᱷᱟᱹᱣᱮᱫ ᱛᱟᱦᱮᱸᱜᱼᱟ, ᱥᱮᱴᱮᱨ ᱫᱟᱲᱮᱭᱟᱜ ᱟᱹᱧ ᱥᱮ ᱵᱟᱝᱟ ᱴᱷᱤᱠ ᱚᱠᱛᱚ ᱨᱮ᱾ ᱚᱱᱟ ᱠᱷᱟᱹᱛᱤᱨ ᱞᱟᱥᱴ ᱨᱮ ᱚᱴᱳ ᱥᱟᱵ ᱦᱩᱭᱱᱟ᱾ ᱚᱴᱳ ᱡᱟᱹᱥᱛᱤ ᱥᱟᱺᱜᱤᱧ ᱫᱚ ᱵᱟᱝᱟ, 1 ᱠᱤᱞᱳᱢᱤᱴᱟᱨ ᱜᱟᱱ ᱜᱮ ᱤᱫᱤ ᱠᱤᱫᱤᱧᱟᱭ᱾ ᱤᱱᱟᱹᱜ ᱛᱮᱜᱮ 20 ᱴᱟᱠᱟ ᱢᱮᱱᱫᱚ 20 ᱴᱟᱠᱟᱭ ᱜᱟᱸᱰᱟᱣ ᱠᱤᱫᱤᱧᱟ᱾ ᱟᱫᱚ ᱚᱥᱩᱵᱤᱫᱷᱟ ᱴᱟᱭᱤᱢ ᱨᱮ ᱤᱫᱤ ᱠᱤᱫᱤᱧᱟ, ᱚᱱᱟ ᱠᱷᱟᱹᱛᱤᱨ ᱤᱧ ᱦᱚᱧ ᱮᱢᱟᱫᱮᱭᱟ, ᱵᱟᱹᱧ ᱵᱟᱨᱜᱮᱱᱤᱝ ᱞᱮᱜᱼᱟ ᱟᱨ ᱡᱩᱠᱛᱤ ᱦᱚᱸ ᱵᱟᱹᱧ ᱡᱩᱠᱛᱤ ᱞᱮᱜᱼᱟ᱾ ᱡᱟᱦᱳ, ᱮᱠᱡᱟᱢ ᱥᱮᱱᱴᱟᱨ ᱯᱩᱨᱟᱹ ᱴᱷᱤᱠ ᱴᱟᱭᱤᱢ ᱨᱮᱜᱮᱧ ᱥᱮᱴᱮᱨ ᱮᱱᱟ᱾ ᱥᱮᱴᱮᱨ ᱠᱟᱛᱮ ᱦᱟᱸᱜ ᱮᱠᱡᱟᱢ ᱤᱧ ᱮᱢ ᱠᱮᱜᱼᱟ᱾ ᱮᱢ ᱛᱟᱭᱚᱢ ᱱᱚᱜᱼᱚᱭ ᱦᱟᱸᱜ ᱤᱧ ᱚᱰᱚᱠ ᱮᱱᱟ᱾ ᱱᱤᱛᱚᱜ ᱟᱹᱰᱤ ᱢᱟᱨᱟᱝ ᱠᱟᱹᱢᱤ ᱢᱤᱫᱴᱟᱝ ᱥᱮᱴᱮᱨ ᱟᱠᱟᱱᱟ᱾ ᱠᱟᱹᱢᱤ ᱢᱮᱱᱫᱚ ᱢᱤᱫᱴᱟᱝ ᱜᱟᱛᱮ ᱜᱤᱫᱽᱨᱟᱹᱧ ᱜᱚᱲᱚ ᱧᱚᱜ ᱟᱭᱟ᱾ ᱵᱷᱩᱵᱽᱱᱮᱥᱚᱨ ᱞᱤᱧ ᱪᱟᱞᱟᱜᱼᱟ, ᱟᱡᱟᱜ ᱵᱟᱭᱤᱠ ᱢᱮᱱᱟᱜ ᱠᱟᱜᱼᱟ, ᱟᱡ ᱛᱮᱧᱟᱝ ᱥᱮ ᱚᱠᱚᱭ ᱛᱟᱨ ᱦᱟᱸᱜ ᱮ ᱧᱮᱯᱮᱞᱚᱜ ᱞᱟᱹᱜᱤᱫ ᱟᱭ, ᱚᱸᱰᱮ ᱩᱱᱤ ᱫᱚᱭ ᱪᱟᱹᱠᱨᱤᱭᱟᱭ᱾ ᱛᱚ ᱟᱹᱰᱤ ᱫᱤᱱ ᱠᱷᱚᱡ ᱵᱟᱭ ᱧᱮᱯᱮᱞ ᱵᱟᱲᱟ ᱟᱠᱟᱱᱟ, ᱚᱱᱟ ᱠᱷᱟᱹᱛᱤᱨ ᱱᱩᱭ ᱜᱮ ᱚᱸᱰᱮ ᱪᱟᱞᱟᱜ ᱞᱟᱹᱜᱤᱫ ᱟᱭ᱾ ᱛᱮᱦᱮᱧ ᱱᱩᱭ ᱦᱚᱸ ᱠᱟᱹᱴᱤᱡ ᱪᱟᱱᱥ ᱮ ᱧᱟᱢ ᱠᱟᱜᱼᱟᱭ᱾ ᱟᱨ ᱩᱱᱤ ᱜᱟᱛᱮ ᱜᱤᱫᱽᱨᱟᱹ ᱦᱚᱸ, ᱩᱱᱤ ᱫᱚ ᱚᱱᱩᱜᱩᱞ ᱨᱮ ᱢᱤᱫᱴᱟᱝ ᱥᱴᱤᱞ ᱯᱞᱟᱱᱴ ᱨᱮ ᱪᱟᱹᱠᱨᱤᱭᱟᱭ᱾ ᱚᱱᱟ ᱠᱷᱟᱹᱛᱤᱨ ᱡᱮᱦᱮᱛᱩ ᱮᱠᱡᱟᱢ ᱛᱟᱦᱮᱸ ᱠᱟᱱ ᱛᱟᱭᱟ, ᱱᱚᱛᱮ ᱦᱮᱡ ᱞᱮᱱᱟᱭ, ᱟᱫᱚ ᱴᱟᱭᱤᱢ ᱮ ᱧᱟᱢ ᱠᱟᱜᱼᱟᱭ ᱪᱟᱞᱟᱜ ᱵᱟᱠᱷᱨᱟ, ᱢᱮᱱᱠᱷᱟᱱ ᱦᱚᱨ ᱵᱟᱭ ᱧᱮᱞ ᱠᱟᱜᱼᱟᱭ᱾ ᱟᱫᱚᱧ ᱢᱮᱛᱟᱭ ᱠᱟᱱᱟ, "ᱤᱧ ᱫᱚ ᱦᱚᱨ ᱫᱚᱧ ᱧᱮᱞ ᱠᱟᱜ ᱜᱮᱭᱟ, ᱟᱫᱚ ᱤᱧ ᱫᱚ ᱵᱟᱝ ᱪᱟᱞᱟᱜ ᱥᱟᱱᱟᱧ ᱠᱟᱱᱟ᱾" ᱟᱫᱚᱭ ᱞᱟᱹᱭᱮᱫᱼᱟ, "ᱪᱮᱫ ᱦᱚᱸ ᱟᱞᱚᱢ ᱴᱮᱱᱥᱚᱱᱚᱜᱼᱟ, ᱡᱚᱢᱟᱜ ᱧᱩᱣᱟᱜ ᱡᱚᱛᱚᱱᱟᱜ ᱤᱧ ᱮᱢᱟᱢᱟ, ᱟᱨ ᱠᱷᱟᱹᱞᱤ ᱜᱚᱲᱚ ᱛᱮᱫ ᱜᱚᱲᱚᱣᱟᱹᱧ ᱢᱮ᱾" ᱟᱨ ᱯᱷᱟᱭᱱᱟᱞᱤ ᱱᱤᱛᱚᱜ ᱫᱚ ᱠᱚᱴᱚᱠ ᱠᱷᱚᱱ ᱥᱤᱫᱷᱟᱹ ᱱᱚᱱᱫᱚᱱᱠᱟᱱᱚᱱ ᱨᱳᱰ ᱥᱮᱱᱛᱮ, ᱠᱤᱴ ᱥᱠᱚᱭᱟᱨ ᱥᱮᱱᱛᱮ, ᱡᱚᱭᱫᱮᱵ ᱵᱤᱦᱟᱨ ᱥᱮᱱᱛᱮ ᱥᱤᱫᱷᱟᱹ ᱵᱚᱨᱢᱩᱱᱰᱟ ᱥᱮᱫ ᱞᱤᱧ ᱥᱚᱵᱚᱜ ᱥᱮᱴᱮᱨᱚᱜ ᱠᱟᱱᱟ᱾ ᱪᱮᱫᱟᱜ ᱥᱮ ᱵᱚᱨᱢᱩᱱᱰᱟ ᱮᱨᱤᱭᱟ ᱨᱮᱜᱮ ᱟᱡ ᱛᱮᱧᱟᱝ ᱫᱚ ᱚᱸᱰᱮ ᱪᱟᱹᱠᱨᱤᱭᱮᱫᱼᱟᱭ᱾ ᱛᱚ ᱚᱸᱰᱮ ᱜᱮ ᱧᱮᱯᱮᱞᱚᱜ ᱪᱟᱞᱟᱣ ᱦᱩᱭᱩᱜ ᱠᱟᱱᱟ᱾ ᱧᱮᱞ ᱦᱩᱭᱩᱜ ᱠᱟᱱᱟ ᱦᱟᱸᱜ ᱛᱤᱱ ᱨᱮᱞᱤᱧ ᱥᱮᱴᱮᱨᱚᱜ ᱠᱟᱱᱟ ᱚᱸᱰᱮ᱾ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ, ᱴᱨᱟᱯᱷᱤᱠ ᱯᱩᱞᱤᱥ ᱠᱚ ᱧᱟᱢ ᱠᱮᱫ ᱞᱤᱧᱟ, ᱰᱚᱵᱚᱞ ᱦᱮᱞᱢᱮᱴ ᱠᱚ ᱪᱮᱠᱤᱝ ᱮᱫ ᱛᱟᱦᱮᱸᱜᱼᱟ᱾ ᱢᱮᱛᱟᱜ ᱞᱤᱧᱟ ᱠᱚ, "ᱟᱨ ᱢᱤᱫᱴᱟᱝ ᱦᱮᱞᱢᱮᱴ ᱩᱠᱩᱨᱤᱡ?" ᱟᱨ ᱡᱟᱦᱟᱸᱭ ᱪᱟᱹᱞᱩ ᱞᱮᱫᱼᱟᱭ ᱜᱟᱛᱮ ᱜᱤᱫᱽᱨᱟᱹ, ᱩᱱᱤ ᱢᱟ ᱦᱮᱞᱢᱮᱴ ᱮ ᱦᱚᱨᱚᱜ ᱞᱮᱫᱼᱟᱭ, ᱢᱮᱱᱠᱷᱟᱱ ᱤᱧ ᱴᱷᱮᱡ ᱢᱟ ᱦᱮᱞᱢᱮᱴ ᱵᱟᱝ ᱛᱟᱦᱮᱸ ᱠᱟᱱᱟ᱾ ᱟᱹᱰᱤ ᱫᱩᱠ ᱨᱮᱱᱟᱜ ᱠᱟᱛᱷᱟ᱾ ᱟᱫᱚ ᱞᱟᱭᱥᱮᱱᱥ ᱠᱚᱠᱚ ᱠᱚᱭ ᱠᱮᱫᱮᱭᱟ, ᱫᱩᱱᱤᱭᱟᱹ ᱠᱟᱜᱚᱡᱽ ᱯᱚᱛᱚᱨ ᱠᱚᱠᱚ ᱠᱚᱭ ᱠᱮᱫᱮᱭᱟ, ᱡᱚᱛᱚᱱᱟᱜ ᱴᱷᱤᱠ ᱴᱷᱟᱠ ᱜᱮ ᱛᱟᱭᱟ, ᱢᱮᱱᱠᱷᱟᱱ ᱚᱱᱟ ᱰᱚᱵᱚᱞ ᱦᱮᱞᱢᱮᱴ ᱠᱷᱟᱹᱛᱤᱨ 1000 ᱴᱟᱠᱟ ᱯᱷᱟᱭᱤᱱ ᱠᱚ ᱠᱚᱭ ᱠᱮᱫᱮᱭᱟ᱾ ᱤᱧ ᱢᱟᱲᱟᱝ ᱠᱷᱚᱱᱤᱧ ᱞᱟᱹᱭᱮᱫ ᱛᱟᱦᱮᱸᱜᱼᱟ, "ᱵᱟᱹᱧ ᱥᱮᱱᱚᱜᱼᱟ, ᱵᱟᱹᱧ ᱥᱮᱱᱚᱜᱼᱟ", ᱞᱟᱹᱭᱮᱫᱼᱟ, "ᱡᱚᱛᱚᱱᱟᱜ ᱤᱧ ᱵᱩᱡᱷᱟᱹᱣ ᱛᱟᱢᱟ, ᱪᱚᱞᱚ ᱜᱚᱲᱚᱣᱟᱹᱧ ᱢᱮ᱾" ᱟᱹᱰᱤ ᱢᱩᱥᱠᱤᱞ, ᱟᱹᱰᱤ ᱫᱩᱠ ᱨᱮᱱᱟᱜ ᱠᱟᱛᱷᱟ, 1000 ᱴᱟᱠᱟ ᱞᱤᱧ ᱜᱮᱰᱟ ᱦᱚᱪᱚᱭᱮᱱᱟ᱾ ᱴᱨᱟᱯᱷᱤᱠ ᱯᱩᱞᱤᱥ ᱟᱲᱟᱜ ᱜᱮ ᱵᱟᱠᱚ ᱟᱲᱟᱜ ᱠᱟᱱᱟ᱾ ᱞᱟᱹᱭᱮᱫᱼᱟ ᱠᱚ, "ᱵᱟᱝᱟ, ᱟᱹᱵᱤᱱ 1000 ᱴᱟᱠᱟ ᱮᱢ ᱠᱟᱛᱮᱫ ᱪᱟᱞᱟᱜ ᱵᱤᱱ, ᱪᱮᱫᱟᱜ ᱥᱮ ᱰᱚᱵᱚᱞ ᱦᱮᱞᱢᱮᱴ ᱵᱟᱹᱱᱩᱜ ᱠᱟᱜ ᱛᱟᱹᱵᱤᱱᱟ᱾" ᱟᱫᱚ ᱮᱱᱛᱮ ᱦᱩᱭᱱᱟ ᱟᱹᱰᱤ ᱫᱩᱠ ᱨᱮᱱᱟᱜ ᱠᱟᱛᱷᱟ᱾ ᱜᱟᱛᱮ ᱠᱚ, ᱱᱤᱛᱚᱜ ᱫᱚ ᱨᱩᱣᱟᱹᱲ ᱦᱩᱭᱩᱜ ᱠᱟᱱᱟ ᱠᱚᱴᱚᱠ ᱥᱮᱱ ᱜᱮ᱾ ᱯᱮᱲᱟ ᱦᱤᱨᱤ ᱠᱚ ᱠᱚᱢᱯᱞᱤᱴ ᱮᱱᱟ, ᱟᱫᱚ ᱚᱠᱛᱚ ᱵᱟᱹᱞᱤᱧ ᱵᱤᱞᱚᱢᱟ, ᱪᱮᱫᱟᱜ ᱥᱮ ᱟᱹᱰᱤᱜᱟᱱ ᱮᱴᱠᱮᱴᱚᱬᱮ ᱦᱩᱭᱩᱜ ᱠᱟᱱᱟ᱾ ᱟᱨᱦᱚᱸ ᱡᱩᱫᱤ ᱚᱠᱚᱭ ᱴᱨᱟᱯᱷᱤᱠ ᱯᱩᱞᱤᱥ ᱠᱚ ᱧᱮᱞ ᱞᱤᱧᱟ, ᱟᱨᱦᱚᱸ ᱯᱩᱭᱥᱟᱹ ᱠᱚ ᱜᱟᱸᱰᱟᱣ ᱞᱤᱧᱟ᱾ ᱚᱱᱟ ᱠᱷᱟᱹᱛᱤᱨ ᱟᱹᱞᱤᱧ ᱞᱤᱧ ᱞᱟᱹᱭ ᱠᱮᱜᱼᱟ, ᱞᱚᱜᱚᱱ ᱫᱷᱟᱨᱟ ᱨᱩᱣᱟᱹᱲ ᱛᱮᱜᱮ ᱦᱩᱭᱩᱜᱼᱟ ᱠᱚᱴᱚᱠ ᱥᱮᱱ, ᱵᱟᱠᱷᱟᱡ ᱫᱚ ᱢᱩᱥᱠᱤᱞ ᱩᱛᱟᱹᱨᱚᱜᱼᱟ᱾ ᱠᱚᱴᱚᱠ ᱨᱮᱫᱚ ᱪᱮᱠᱤᱝ ᱯᱷᱮᱠᱤᱝ ᱵᱟᱹᱱᱩᱜᱼᱟ, ᱵᱷᱩᱵᱮᱱᱥᱚᱨ ᱨᱮᱜᱮ ᱪᱮᱠᱤᱝ ᱫᱚ᱾ ᱟᱨ ᱜᱟᱛᱮ ᱠᱚ, ᱯᱷᱟᱭᱱᱟᱞᱤ ᱱᱤᱛᱚᱜ ᱨᱩᱢ ᱛᱮ ᱥᱮᱴᱮᱨ ᱦᱩᱭᱱᱟ᱾ ᱵᱟᱯᱟᱨᱮ, ᱡᱟᱦᱟᱸ ᱴᱮᱱᱥᱚᱱ ᱤᱧ ᱵᱩᱡᱷᱟᱹᱣ ᱠᱮᱜᱼᱟ ᱵᱷᱩᱵᱽᱱᱮᱥᱚᱨ ᱪᱮᱛᱟᱱ ᱨᱮ᱾ ᱩᱱᱤ ᱴᱨᱟᱯᱷᱤᱠ ᱯᱩᱞᱤᱥ ᱡᱮᱛᱮ ᱞᱤᱧ ᱢᱮᱛᱟᱭ ᱠᱟᱱᱟ, ᱟᱹᱞᱤᱧ ᱫᱚ ᱥᱴᱩᱰᱮᱱᱴ ᱠᱟᱱᱟᱞᱤᱧ, ᱮᱠᱡᱟᱢ ᱮᱢᱚᱜ ᱞᱤᱧ ᱦᱮᱡ ᱟᱠᱟᱱᱟ, ᱚᱱᱟ ᱠᱷᱟᱹᱛᱤᱨ ᱦᱮᱞᱢᱮᱴ ᱠᱚ ᱵᱟᱹᱱᱩᱜ ᱠᱟᱜᱼᱟ, ᱟᱫᱚ ᱤᱠᱟᱹ ᱠᱟᱹᱞᱤᱧ ᱢᱮ, ᱟᱲᱟᱜ ᱠᱟᱹᱞᱤᱧ ᱢᱮ᱾ ᱵᱩᱡᱷᱟᱹᱣ ᱜᱮ ᱵᱟᱭ ᱵᱩᱡᱷᱟᱹᱜ ᱠᱟᱱᱟ᱾ ᱞᱟᱹᱭᱮᱫᱼᱟᱭ, "ᱵᱟᱝᱟ, ᱟᱹᱵᱤᱱ ᱮᱢᱚᱜ ᱵᱤᱱ ᱯᱩᱭᱥᱟᱹ, ᱪᱮᱫᱟᱜ ᱵᱟᱹᱵᱤᱱ ᱦᱚᱨᱚᱜ ᱠᱟᱜᱼᱟ ᱦᱮᱞᱢᱮᱴ?" ᱮᱴᱟᱜ ᱠᱚ ᱫᱚᱠᱚ ᱯᱟᱨᱚᱢ ᱪᱟᱞᱟᱜ ᱠᱟᱱᱟ, ᱢᱤᱢᱤᱫᱴᱟᱝ ᱦᱮᱱᱟᱜ ᱠᱚᱣᱟ, ᱩᱱᱠᱩ ᱫᱚᱠᱚ ᱯᱟᱨᱚᱢ ᱪᱟᱞᱟᱜ ᱠᱟᱱᱟ, ᱢᱟᱱᱮ ᱦᱮᱞᱢᱮᱴ ᱵᱟᱠᱚ ᱦᱚᱨᱚᱜ ᱠᱟᱜᱼᱟ᱾ ᱟᱹᱞᱤᱧ ᱫᱚᱠᱚ ᱜᱚᱦᱚᱲ ᱟᱠᱚᱴ ᱠᱮᱫ ᱞᱤᱧᱟ, ᱢᱟᱱᱮ ᱚᱱᱟ ᱠᱚᱲᱟ ᱜᱤᱫᱽᱨᱟᱹ ᱫᱚᱠᱚ ᱜᱚᱦᱚᱲ ᱟᱠᱚᱴᱮᱫ ᱠᱚᱣᱟ, ᱠᱩᱲᱤ ᱡᱟᱹᱛᱠᱤ ᱵᱟᱠᱚ ᱦᱚᱨᱚᱜᱮᱜᱼᱟ, ᱩᱱᱠᱩ ᱫᱚᱠᱚ ᱯᱟᱨᱚᱢ ᱦᱚᱪᱚ ᱟᱠᱚ ᱠᱟᱱᱟ᱾ ᱢᱟᱱᱮ ᱟᱹᱰᱤ ᱢᱩᱥᱠᱤᱞ, ᱴᱨᱟᱯᱷᱤᱠ ᱯᱩᱞᱤᱥ ᱦᱚᱸ ᱪᱮᱫ ᱮᱢ ᱢᱮᱛᱟ ᱠᱚᱣᱟ᱾ ᱯᱩᱨᱟᱹ ᱚᱱᱟ ᱯᱩᱭᱥᱟᱹ ᱡᱟᱦᱟᱸᱭ ᱦᱟᱛᱟᱣ ᱠᱮᱜᱼᱟ, ᱚᱱᱟ ᱪᱟᱞᱟᱱ ᱯᱷᱟᱞᱟᱱ ᱵᱟᱭ ᱠᱟᱹᱴᱤᱡ ᱠᱟᱜᱼᱟ, ᱞᱟᱹᱭᱮᱜᱼᱟ, "ᱚᱱᱞᱟᱭᱤᱱ ᱛᱤᱧ ᱪᱟᱞᱟᱱ ᱠᱷᱟᱱ ᱫᱚ 2000 ᱴᱟᱠᱟ, ᱱᱚᱣᱟ ᱚᱱᱞᱟᱭᱤᱱ ᱛᱮ ᱵᱟᱹᱧ ᱪᱟᱞᱟᱱᱮᱜᱼᱟ, ᱚᱱᱟ ᱠᱷᱟᱹᱛᱤᱨ 1000 ᱴᱟᱠᱟ ᱤᱢᱟᱹᱧ ᱵᱤᱱ", ᱚᱱᱠᱟᱭ ᱢᱮᱛᱟᱜ ᱞᱤᱧᱟ᱾ ᱢᱟᱱᱮ ᱯᱩᱭᱥᱟᱹ ᱜᱮᱸᱰᱟᱣ ᱵᱩᱫᱷᱤ, ᱡᱟᱦᱟᱸ ᱥᱮᱱ ᱛᱮᱜᱮ ᱢᱤᱫᱴᱟᱝ ᱯᱩᱭᱥᱟᱹ ᱠᱚ ᱜᱮᱸᱰᱟᱣᱟ᱾ ᱟᱹᱰᱤ ᱢᱩᱥᱠᱤᱞ, ᱴᱨᱟᱯᱷᱤᱠ ᱯᱩᱞᱤᱥ ᱪᱮᱛᱟᱱ ᱨᱮ ᱞᱟᱹᱭ ᱵᱟᱝ ᱜᱟᱱᱚᱜᱼᱟ᱾ ᱵᱷᱩᱞ ᱢᱟ ᱦᱩᱭ ᱟᱠᱟᱱ ᱜᱮᱭᱟ, ᱰᱚᱵᱚᱞ ᱦᱮᱞᱢᱮᱴ ᱵᱟᱹᱱᱩᱜ ᱠᱟᱜᱼᱟ᱾ ᱫᱩᱱᱤᱭᱟᱹ ᱞᱟᱹᱭᱮᱜᱼᱟ, ᱯᱷᱳᱴᱳ ᱩᱴᱷᱟᱹᱣ ᱠᱟᱛᱮᱫ ᱞᱮ ᱟᱲᱟᱜ ᱯᱮᱭᱟ ᱦᱟᱸᱜ, ᱫᱩᱱᱤᱭᱟᱹ, ᱟᱹᱞᱤᱧ ᱜᱮᱠᱚ ᱫᱷᱚᱢᱠᱟᱣ ᱠᱮᱫ ᱞᱤᱧᱟ᱾ ᱞᱟᱥᱴ ᱨᱮ ᱡᱟᱭᱦᱳᱠ, ᱚᱸᱰᱮ ᱠᱷᱚᱡ ᱠᱚᱥᱴᱚ ᱢᱚᱥᱴᱚ ᱛᱮ ᱯᱩᱪᱩᱡ ᱦᱩᱭᱮᱱ ᱛᱮ ᱯᱩᱭᱥᱟᱹ ᱮᱢ ᱦᱩᱭᱱᱟ, ᱥᱤᱫᱷᱟᱹ ᱩᱴᱷᱟᱹᱣ ᱦᱮᱡ ᱦᱩᱭᱱᱟ᱾ ᱦᱮᱡ ᱯᱚᱨᱮ ᱠᱟᱹᱴᱤᱡ ᱫᱟᱠᱟ ᱠᱚ ᱡᱚᱢ ᱵᱟᱲᱟ ᱦᱩᱭᱱᱟ ᱢᱤᱫᱴᱟᱝ ᱦᱳᱴᱮᱞ ᱨᱮ, ᱚᱱᱟ ᱢᱟᱱᱮ ᱵᱷᱩᱵᱮᱱᱥᱚᱨ ᱢᱩᱪᱟᱹᱫ ᱢᱩᱪᱟᱹᱫ, ᱱᱚᱣᱟ ᱠᱚᱴᱚᱠ ᱥᱮᱴᱮᱨᱚᱜ ᱥᱮᱴᱮᱨᱚᱜ NH ᱪᱮᱛᱟᱱ ᱨᱮ ᱢᱤᱫᱴᱟᱝ ᱦᱳᱴᱮᱞ ᱨᱮ ᱠᱟᱹᱴᱤᱡ ᱫᱟᱠᱟ ᱠᱚ ᱡᱚᱢ ᱵᱟᱲᱟ ᱠᱟᱛᱮᱫ ᱱᱤᱛᱚᱜ ᱱᱚᱜᱼᱚᱭ ᱨᱩᱢ ᱛᱮ ᱥᱮᱴᱮᱨ ᱦᱩᱭ ᱟᱠᱟᱱᱟ᱾ ᱟᱫᱚ ᱟᱹᱰᱤ ᱪᱤᱱᱛᱟᱹ ᱨᱮᱱᱟᱜ ᱠᱟᱛᱷᱟ ᱚᱱᱟᱜᱮ, ᱠᱟᱹᱴᱤᱡ ᱢᱩᱥᱠᱤᱞ ᱧᱚᱜ ᱵᱩᱡᱷᱟᱹᱣᱮᱱᱟ, ᱠᱟᱹᱴᱤᱡ ᱠᱷᱟᱨᱟᱯ ᱫᱷᱟᱨᱟ ᱵᱩᱡᱷᱟᱹᱣᱮᱱᱟ᱾ ᱯᱩᱭᱥᱟᱹ ᱠᱟᱹᱴᱤᱡ ᱪᱟᱞᱟᱣᱮᱱᱟ ᱛᱚ, ᱚᱱᱟ ᱠᱷᱟᱹᱛᱤᱨ ᱰᱚᱵᱚᱞ ᱦᱮᱞᱢᱮᱴ ᱠᱷᱟᱹᱛᱤᱨ᱾ ᱚᱱᱟ ᱠᱷᱟᱹᱛᱤᱨ ᱡᱟᱦᱟᱸᱭ ᱠᱚ ᱡᱩᱫᱤ ᱵᱷᱩᱵᱽᱱᱮᱥᱚᱨ ᱯᱮ ᱦᱤᱡᱩᱜ ᱠᱟᱱᱟ ᱟᱨ ᱵᱟᱭᱤᱠ ᱠᱚᱛᱮ ᱯᱮ ᱫᱟᱬᱟ ᱵᱟᱲᱟᱭᱮᱫᱼᱟ, ᱦᱮᱞᱢᱮᱴ ᱫᱚ ᱦᱚᱨᱚᱜ ᱯᱮ, ᱵᱟᱠᱷᱟᱡ ᱚᱠᱚᱭ ᱴᱷᱮᱡ ᱛᱟᱨ ᱯᱮ ᱯᱟᱲᱟᱜᱼᱟ, ᱯᱩᱨᱟᱹ ᱯᱮ ᱯᱷᱟᱭᱤᱱ ᱦᱚᱪᱚᱜᱼᱟ᱾ ᱟᱨ ᱜᱚᱴᱟ ᱜᱮᱠᱚ ᱠᱮᱢᱨᱟ ᱠᱟᱜᱼᱟ᱾ ᱵᱷᱩᱵᱽᱱᱮᱥᱚᱨ ᱵᱟᱡᱟᱨ ᱨᱮ ᱢᱟᱱᱮ ᱯᱩᱪᱩᱡᱚᱜ ᱥᱤᱥᱴᱮᱢ ᱫᱚ ᱵᱟᱹᱱᱩᱜᱼᱟ ᱡᱮ ᱢᱤᱫ ᱦᱚᱲ ᱡᱟᱦᱟᱱᱟᱜ ᱮᱴᱠᱮᱴᱚᱬᱮ ᱜᱷᱚᱴᱟᱣ ᱠᱟᱛᱮᱫ ᱮ ᱯᱩᱪᱩᱡᱚᱜᱼᱟ, ᱚᱱᱟ ᱥᱤᱥᱴᱮᱢ ᱵᱟᱝ ᱜᱟᱱᱚᱜᱼᱟ᱾ ᱢᱟᱱᱮ ᱜᱚᱴᱟ ᱠᱮᱢᱨᱟ ᱠᱚ ᱞᱟᱜᱟᱣ ᱯᱮᱨᱮᱡ ᱠᱟᱜᱼᱟ, ᱡᱟᱦᱟᱸ ᱥᱮᱱ ᱛᱮᱜᱮ ᱡᱟᱦᱟᱸ ᱥᱮᱱ ᱛᱮᱢ ᱪᱟᱞᱟᱜ ᱟᱢ, ᱫᱷᱚᱨᱟ ᱦᱚᱪᱚᱜ ᱜᱮᱭᱟ᱾ ᱛᱚ ᱚᱱᱟᱜᱮ ᱵᱟᱭᱤᱠ ᱛᱮᱯᱮ ᱥᱮᱱᱚᱜ ᱠᱷᱟᱱ ᱫᱚ ᱦᱮᱞᱢᱮᱴ ᱦᱚᱨᱚᱜ ᱯᱮ, ᱵᱟᱨ ᱦᱚᱲ ᱯᱮ ᱫᱮᱡ ᱟᱠᱟᱱ ᱠᱷᱟᱱ ᱵᱟᱨᱭᱟ ᱦᱮᱞᱢᱮᱴ ᱦᱚᱨᱚᱜ ᱯᱮ, ᱵᱟᱠᱷᱟᱡ ᱫᱚᱯᱮ ᱦᱚᱭᱨᱟᱱ ᱩᱛᱟᱹᱨᱚᱜᱼᱟ᱾ ᱱᱚᱣᱟ ᱫᱚ ᱱᱟᱣᱟ ᱦᱚᱲ ᱠᱚ ᱵᱟᱠᱷᱨᱟ, ᱟᱨ ᱡᱟᱦᱟᱸᱭ ᱠᱚ ᱵᱷᱩᱵᱽᱱᱮᱥᱚᱨ ᱮᱨᱤᱭᱟ ᱨᱮᱠᱚ ᱛᱟᱦᱮᱱ ᱠᱟᱱᱟ, ᱩᱱᱠᱩ ᱫᱚᱠᱚ ᱵᱟᱰᱟᱭ ᱜᱮᱭᱟ, ᱩᱱᱠᱩ ᱫᱚᱠᱚ ᱦᱚᱨᱚᱜᱮᱫ ᱜᱮᱭᱟ᱾ ᱱᱟᱣᱟᱱ ᱦᱚᱲ, ᱟᱹᱞᱤᱧ ᱡᱟᱦᱟᱸ ᱞᱮᱠᱟ ᱱᱟᱣᱟᱭᱮᱱᱟᱞᱤᱧ, ᱟᱹᱞᱤᱧ ᱵᱟᱹᱞᱤᱧ ᱵᱟᱲᱟᱭᱟ ᱚᱠᱟ ᱞᱮᱠᱟ ᱠᱚ ᱪᱮᱠᱤᱝ ᱮᱜᱼᱟ, ᱟᱹᱛᱩ ᱫᱤᱥᱚᱢ ᱞᱮᱠᱟ ᱜᱮᱞᱤᱧ ᱵᱷᱟᱹᱵᱤ ᱠᱟᱜᱼᱟ, ᱢᱩᱪᱟᱹᱫ ᱨᱮᱞᱤᱧ ᱯᱷᱟᱭᱤᱱ ᱦᱚᱪᱚᱭᱮᱱᱟ᱾ ᱛᱚ ᱚᱱᱟ ᱦᱩᱭᱩᱜ ᱠᱟᱱᱟ ᱠᱟᱛᱷᱟ᱾ ᱟᱨ ᱜᱟᱹᱰᱤ ᱢᱚᱴᱚᱨ ᱱᱚᱝᱠᱟ ᱠᱚ ᱪᱟᱹᱞᱩᱭᱮᱜᱼᱟ, ᱜᱷᱟᱸ ᱜᱷᱚᱸ ᱵᱷᱟᱸ ᱵᱷᱚᱸ, ᱢᱟᱱᱮ ᱚᱱᱟ ᱠᱷᱟᱹᱛᱤᱨ ᱜᱮ ᱮᱠᱥᱤᱰᱮᱱᱴ ᱫᱚ ᱦᱩᱭᱩᱜ ᱠᱟᱱᱟ᱾ ᱠᱤᱪᱷᱩ ᱫᱤᱱ ᱞᱟᱦᱟ ᱨᱮᱦᱚᱸ ᱥᱤᱨᱤᱡᱽ ᱫᱩᱨᱜᱷᱚᱴᱚᱱᱟ, ᱡᱟᱦᱟᱸ ᱥᱤᱨᱤᱡᱽ ᱮᱠᱥᱤᱰᱮᱱᱴ ᱦᱩᱭ ᱞᱮᱱᱟ ᱵᱷᱩᱵᱽᱱᱮᱥᱚᱨ ᱪᱮᱛᱟᱱ ᱨᱮᱜᱮ, ᱢᱟᱱᱮ ᱱᱚᱜᱼᱚ ᱱᱚᱝᱠᱟ ᱞᱟᱜᱟ ᱠᱷᱟᱹᱛᱤᱨ ᱢᱤᱫ ᱦᱚᱲ ᱡᱩᱫᱤ ᱫᱷᱚᱠᱟ ᱵᱟᱡᱟᱣ ᱟᱠᱟᱱᱟ, ᱟᱫᱚ ᱡᱚᱛᱚ ᱦᱚᱲ ᱠᱚ ᱫᱷᱚᱠᱟᱜᱼᱟ, ᱯᱩᱨᱟᱹ ᱞᱟᱹᱭᱤᱱ ᱟᱠᱟᱱᱟ ᱠᱚ ᱥᱮ ᱟᱜᱚ ᱯᱚᱪᱷᱚ ᱡᱚᱛᱚ ᱦᱚᱲ᱾ ᱢᱤᱫ ᱦᱚᱲ ᱡᱩᱫᱤ ᱵᱷᱤᱸᱫᱟᱹᱲᱚᱜᱼᱟᱭ, ᱩᱱᱤ ᱠᱚ ᱫᱷᱚᱠᱟ ᱛᱮᱧ ᱪᱟᱯᱲᱟ ᱤᱫᱤᱭᱮᱭᱟ, ᱵᱟᱠᱷᱟᱡ ᱡᱩᱫᱤ ᱢᱟᱲᱟᱝ ᱮ ᱫᱷᱚᱠᱟ ᱠᱟᱭᱟ ᱢᱤᱫᱴᱟᱝ ᱠᱟᱨ ᱛᱟᱹᱱᱤᱡ ᱛᱮ, ᱯᱟᱹᱪᱷᱞᱟᱹ ᱵᱟᱞᱟ ᱩᱱᱤ ᱠᱟᱨ ᱮ ᱫᱷᱚᱠᱟᱭᱟ, ᱩᱱᱤ ᱯᱟᱹᱨᱤ ᱟᱨᱦᱚᱸ ᱚᱠᱚᱭ ᱛᱟᱨᱮ ᱫᱷᱚᱠᱟᱭᱟ, ᱚᱱᱮ ᱚᱱᱠᱟ᱾ ᱛᱚ ᱵᱟᱭᱤᱠ ᱛᱮᱫᱚ ᱯᱷᱟᱥᱴ ᱴᱟᱭᱤᱢ ᱵᱟᱠᱷᱨᱟ ᱠᱟᱹᱴᱤᱡ ᱫᱟᱬᱟ ᱵᱟᱲᱟ ᱦᱩᱭᱱᱟ ᱵᱷᱩᱵᱽᱱᱮᱥᱚᱨ ᱵᱟᱡᱟᱨ, ᱚᱱᱠᱟ ᱫᱚ ᱵᱟᱭᱤᱠ ᱛᱮᱫᱚ ᱵᱟᱹᱧ ᱫᱟᱬᱟ ᱵᱟᱲᱟ ᱠᱟᱜᱼᱟ᱾ ᱤᱧ ᱢᱟ ᱡᱟᱦᱟᱸ ᱛᱤᱥᱤᱧ ᱦᱮᱡ ᱟᱠᱟᱱᱟ ᱵᱚᱥ ᱛᱮ, ᱵᱟᱠᱷᱟᱡ ᱴᱨᱮᱱ ᱛᱮ, ᱵᱟᱠᱷᱟᱡ ᱫᱚ ᱛᱟᱲᱟᱢ ᱛᱮ, ᱢᱟᱱᱮ ᱚᱴᱳ ᱠᱚᱨᱮ ᱠᱷᱚᱡ ᱟᱬᱜᱚ ᱠᱟᱛᱮᱫ ᱢᱟ ᱛᱟᱲᱟᱢ ᱛᱮ, ᱵᱟᱭᱤᱠ ᱛᱮ ᱯᱩᱨᱟᱹ ᱳᱯᱮᱱᱞᱤ ᱠᱷᱩᱞᱟᱹ ᱠᱷᱩᱞᱤ ᱫᱚ ᱯᱷᱟᱥᱴ ᱴᱟᱭᱤᱢ ᱵᱟᱠᱷᱨᱟᱧ ᱫᱟᱬᱟ ᱠᱟᱜᱼᱟ᱾ ᱛᱚ ᱵᱮᱥ ᱫᱷᱟᱨᱟ ᱵᱩᱡᱷᱟᱹᱣᱮᱱᱟ᱾ ᱟᱫᱚ ᱚᱱᱮ ᱚᱱᱠᱟ ᱴᱨᱟᱯᱷᱤᱠ ᱯᱩᱞᱤᱥ ᱴᱷᱮᱡ ᱥᱟᱵ ᱦᱚᱪᱚ ᱦᱩᱭᱮᱱ ᱠᱷᱟᱱ ᱢᱩᱥᱠᱤᱞ ᱵᱩᱡᱷᱟᱹᱣᱮᱱᱟ᱾ ᱛᱚ ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ, ᱱᱚᱣᱟ ᱮᱠᱥᱯᱤᱨᱤᱭᱮᱱᱥ ᱠᱚ ᱠᱟᱹᱴᱤᱡ ᱤᱧ ᱞᱟᱹᱭ ᱥᱚᱫᱚᱨᱟᱜ ᱯᱮ ᱛᱟᱵᱚᱱᱟ᱾ ᱟᱨ ᱜᱟᱯᱟ ᱠᱚᱥᱮᱫ ᱦᱟᱸᱜ ᱪᱮᱫ ᱪᱤᱠᱟᱹ ᱦᱩᱭᱩᱜ ᱠᱟᱱᱟ ᱚᱱᱟ ᱠᱚᱧ ᱵᱟᱰᱟᱭ ᱦᱚᱪᱚ ᱯᱮ ᱛᱟᱵᱚᱱᱟ᱾ ᱛᱮᱦᱮᱧ ᱫᱤᱱᱴᱟ ᱫᱚ ᱴᱷᱤᱠ ᱴᱷᱟᱠ ᱛᱮᱜᱮ ᱦᱟᱸᱜ ᱪᱟᱞᱟᱣ ᱟᱠᱟᱱᱟ᱾ ᱛᱚ ᱴᱷᱤᱠ ᱜᱮᱭᱟ, ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾